ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱱᱩᱭ ᱡᱟᱦᱟᱸᱭ ᱥᱩᱱᱫᱚᱨ ᱢᱳᱦᱚᱱ ᱦᱮᱢᱵᱨᱚᱢ, ᱟᱥᱮᱠᱟ ᱨᱮᱱ ᱯᱨᱟᱪᱟᱨᱤᱭᱟᱹ, ᱱᱩᱭ ᱥᱟᱞᱠᱷᱟᱱ ᱢᱩᱨᱢᱩᱣᱟᱜ ᱠᱷᱤᱞᱟᱯ ᱨᱮ, ᱡᱟᱦᱟᱸ ᱫᱚ ᱩᱱᱠᱩ ᱛᱩᱭᱩ ᱠᱷᱚᱡ ᱯᱮ ᱛᱩᱭᱩ ᱞᱮᱠᱟ ᱡᱟᱦᱟᱸᱴᱟᱜ ᱠᱟᱨᱟᱡᱽ ᱠᱟᱛᱮ ᱮ ᱞᱟᱹᱭ ᱟᱠᱟᱫᱟ ᱠᱟᱛᱷᱟ, ᱱᱚᱣᱟ ᱨᱮᱱᱟᱝ ᱯᱨᱚᱛᱤᱠᱨᱤᱭᱟ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱤᱧ ᱮᱢᱟᱣᱟᱭ ᱠᱟᱱᱟ᱾ ᱱᱩᱭ ᱫᱚ ᱡᱟᱦᱟᱸᱴᱟᱜ ᱥᱟᱞᱠᱷᱟᱱ ᱢᱩᱨᱢᱩ ᱡᱟᱦᱟᱸᱴᱟᱜ ᱠᱟᱛᱷᱟᱭ ᱞᱟᱹᱭᱮᱫ ᱠᱟᱱ, ᱱᱩᱭᱟᱜ ᱠᱟᱛᱷᱟ ᱫᱚ ᱮᱠ ᱱᱚᱢᱵᱚᱨ ᱨᱮᱱᱟᱝ ᱥᱚᱝᱵᱤᱫᱷᱟᱱ ᱨᱮᱱᱟᱝ ᱠᱟᱛᱷᱟ ᱠᱟᱱ ᱛᱟᱭᱟ, ᱮᱠ ᱱᱚᱢᱵᱚᱨ ᱨᱮᱱᱟᱝ ᱥᱟᱶᱛᱟ ᱥᱚᱢᱟᱡᱽ ᱵᱟᱧᱪᱟᱣ ᱨᱮᱱᱟᱝ ᱠᱟᱛᱷᱟ ᱠᱟᱱ ᱛᱟᱭᱟ, ᱮᱠ ᱱᱚᱢᱵᱚᱨ ᱨᱮᱱᱟᱝ ᱡᱟᱦᱟᱸ ᱫᱚ ᱥᱟᱶᱛᱟ ᱠᱚᱣᱟᱜ ᱡᱤᱣᱤ ᱟᱛᱢᱟ ᱥᱚᱸᱜᱮ ᱡᱟᱦᱟᱸᱴᱟᱜ ᱠᱟᱛᱷᱟ ᱡᱚᱲᱟᱣ ᱢᱮᱱᱟᱜ, ᱚᱱᱠᱟᱱᱟᱜ ᱠᱟᱛᱷᱟ ᱠᱟᱱ ᱛᱟᱭᱟ᱾ ᱟᱨ ᱚᱱᱠᱟᱱᱟᱜ ᱠᱟᱛᱷᱟ ᱨᱮ ᱛᱤᱦᱤᱧ ᱮᱛᱚᱦᱚᱵ ᱠᱷᱚᱱ ᱛᱤᱦᱤᱧ ᱢᱩᱪᱟᱹᱫ ᱫᱷᱟᱹᱵᱤᱡ ᱛᱮ ᱱᱚᱝᱠᱟᱱᱟᱜ ᱠᱟᱛᱷᱟ ᱞᱟᱹᱜᱤᱫ ᱛᱮᱜᱮ ᱛᱤᱦᱤᱧ ᱞᱟᱹᱲᱦᱟᱹᱭ ᱠᱟᱱᱟ ᱟᱨ ᱥᱟᱶᱛᱟ ᱥᱚᱢᱟᱡᱽ ᱞᱟᱹᱜᱤᱫ ᱛᱮ ᱞᱟᱹᱲᱦᱟᱹᱭ ᱠᱟᱱᱟ᱾ ᱟᱨ ᱚᱱᱟᱨᱮ ᱱᱩᱠᱩ ᱛᱩᱭᱩ ᱞᱮᱠᱟ, ᱠᱷᱤᱠᱲᱤ ᱞᱮᱠᱟ, ᱜᱟᱨᱡᱟᱣᱟᱱᱛᱮ ᱠᱟᱨᱟᱡᱽ ᱞᱮᱠᱟ ᱛᱤᱦᱤᱧ ᱥᱩᱱᱫᱚᱨ ᱢᱳᱦᱚᱱ ᱦᱮᱢᱵᱨᱚᱢ ᱛᱤᱦᱤᱧ ᱪᱟᱯ ᱪᱟᱯ ᱵᱟᱲᱟᱭ ᱠᱟᱱᱟ ᱪᱮᱱᱮᱞ ᱨᱮ᱾ ᱱᱚᱣᱟ ᱫᱚ ᱵᱟᱰᱟᱭ ᱞᱟᱹᱠᱛᱤ ᱠᱟᱱ ᱛᱟᱢᱟ᱾ ᱯᱟᱜᱽᱞᱟ ᱠᱟᱹᱦᱤᱠᱟᱨ ᱥᱩᱱᱫᱚᱨ ᱢᱳᱦᱚᱱ ᱦᱮᱢᱵᱨᱚᱢ, ᱫᱤᱥᱚᱢ ᱨᱮᱱ ᱦᱚᱲ ᱵᱟᱰᱟᱭ ᱫᱚᱨᱠᱟᱨ ᱠᱟᱱᱟ᱾ ᱦᱚᱞᱟ ᱫᱚ ᱵᱟᱝ, ᱢᱟᱫᱷᱮᱨ ᱦᱤᱞᱳᱜ ᱟᱹᱞᱤᱧ ᱯᱷᱳᱱ ᱛᱮᱞᱤᱧ ᱜᱟᱞᱢᱟᱨᱟᱣ ᱠᱮᱫᱟ᱾ ᱯᱷᱳᱱ ᱛᱮ ᱱᱤᱭᱟᱹ ᱠᱟᱛᱷᱟ ᱜᱮᱞᱤᱧ ᱜᱟᱞᱢᱟᱨᱟᱣ ᱠᱮᱫᱟ ᱡᱮ ᱪᱮᱱᱮᱞ ᱦᱚᱛᱮᱡ ᱛᱮ ᱭᱟ ᱵᱟᱨᱭᱟ ᱯᱮᱭᱟ ᱥᱚᱝᱜᱚᱴᱷᱚᱱ ᱨᱮ ᱛᱤᱦᱤᱧ ᱚᱱᱠᱟ ᱱᱟᱭᱟᱣ ᱦᱚᱛᱮᱡ ᱛᱮ ᱥᱮ ᱞᱟᱹᱲᱦᱟᱹᱭ ᱦᱚᱛᱮᱡ ᱛᱮ ᱛᱤᱦᱤᱧ ᱟᱵᱚᱣᱟᱜ ᱥᱟᱶᱛᱟ ᱥᱚᱢᱟᱡᱽ ᱫᱚ ᱵᱟᱝ ᱵᱟᱧᱪᱟᱜᱼᱟ᱾ ᱪᱮᱫ ᱞᱮᱠᱟᱨᱮ ᱵᱟᱧᱪᱟᱜᱼᱟ ᱥᱟᱶᱛᱟ ᱥᱚᱢᱟᱡᱽ? ᱡᱮ ᱟᱯᱮ ᱦᱚᱸ ᱢᱤᱫᱴᱮᱱ ᱟᱥᱮᱠᱟ ᱥᱚᱝᱜᱚᱴᱷᱚᱱ ᱯᱮ ᱪᱟᱞᱟᱣᱮᱫ ᱠᱟᱱᱟ, ᱟᱹᱫᱤᱵᱟᱹᱥᱤ ᱥᱮᱸᱜᱮᱞ ᱚᱵᱷᱤᱭᱟᱱ ᱦᱚᱸ ᱢᱤᱫᱴᱮᱱ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱵᱟᱧᱪᱟᱣ ᱞᱟᱹᱜᱤᱫ ᱠᱟᱹᱢᱤ ᱠᱟᱱᱟ᱾ ᱡᱚᱵ ᱛᱚᱠ ᱛᱤᱦᱤᱧ ᱟᱵᱚ ᱟᱹᱫᱤᱵᱟᱹᱥᱤ ᱥᱚᱢᱟᱡᱽ ᱨᱮᱱ ᱡᱟᱦᱟᱸ ᱛᱤᱱᱟᱹᱜ ᱜᱮ ᱥᱚᱝᱜᱚᱴᱷᱚᱱ ᱢᱮᱱᱟᱜ ᱵᱚᱣᱟ, ᱥᱟᱱᱟᱢ ᱦᱚᱲ ᱡᱩᱫᱤ ᱵᱟᱝ ᱢᱤᱫ ᱠᱟᱛᱮ ᱵᱚᱱ ᱠᱟᱹᱢᱤᱭᱟ, ᱛᱚ ᱛᱤᱦᱤᱧ ᱫᱚ ᱟᱵᱚᱣᱟᱜ ᱥᱟᱶᱛᱟ ᱥᱚᱢᱟᱡᱽ ᱵᱟᱵᱚᱱ ᱵᱟᱧᱪᱟᱣ ᱫᱟᱲᱮᱭᱟᱜᱼᱟ᱾ ᱱᱚᱣᱟ ᱢᱮᱱᱛᱮ ᱢᱟᱫᱷᱮᱨ ᱦᱤᱞᱳᱜ ᱥᱩᱱᱫᱚᱨ ᱢᱳᱦᱚᱱ ᱦᱮᱢᱵᱨᱚᱢ ᱛᱟᱹᱞᱤᱧ ᱟᱹᱞᱤᱧ ᱯᱷᱳᱱ ᱛᱮᱞᱤᱧ ᱜᱟᱞᱢᱟᱨᱟᱣ ᱠᱮᱫᱟ᱾ ᱟᱨ ᱱᱤᱭᱟᱹ ᱠᱟᱛᱷᱟ ᱜᱮ ᱩᱱᱤ ᱦᱚᱸᱭ ᱮᱠᱥᱮᱯᱴ ᱠᱮᱫᱟᱭ᱾ ᱟᱨ ᱱᱚᱣᱟ ᱠᱟᱛᱷᱟ ᱜᱮᱭ ᱢᱮᱱ ᱠᱮᱫᱟ, ᱵᱟᱝ, ᱴᱷᱤᱠ ᱜᱮᱭᱟ, ᱥᱟᱶᱛᱟ ᱥᱚᱢᱟᱡᱽ ᱨᱮᱱᱟᱜ ᱠᱟᱹᱢᱤ ᱞᱟᱹᱜᱤᱫ, ᱥᱟᱨᱱᱟ ᱫᱷᱚᱨᱚᱢ ᱵᱟᱧᱪᱟᱣ ᱞᱟᱹᱜᱤᱫ ᱛᱮ ᱛᱤᱦᱤᱧ ᱞᱟᱲᱟᱣ ᱟᱱᱟ ᱨᱮ, ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱩᱫᱤ ᱩᱲᱤᱥᱥᱟ ᱨᱮ ᱡᱟᱦᱟᱸ ᱛᱤᱱᱟᱹᱜ ᱜᱮ ᱢᱮᱱᱟᱜ ᱠᱚ, ᱡᱩᱫᱤ ᱛᱤᱦᱤᱧ ᱟᱞᱮ ᱥᱚᱸᱜᱮ ᱠᱚ ᱜᱟᱞᱢᱟᱨᱟᱣᱟ, ᱮᱸᱰᱮᱠᱷᱟᱱ ᱜᱚᱲᱚᱜ ᱞᱟᱹᱜᱤᱫ ᱟᱞᱮ ᱦᱚᱸ ᱛᱮᱭᱟᱨ ᱢᱮᱱᱟᱜ ᱞᱮᱭᱟ᱾ ᱟᱨ ᱱᱚᱣᱟ ᱞᱟᱲᱟᱣ ᱟᱱᱟ ᱨᱮ ᱟᱞᱮ ᱦᱚᱸ ᱞᱮ ᱯᱷᱮᱰᱚᱜᱼᱟ᱾ ᱚᱱᱟ ᱢᱮᱱᱛᱮ ᱤᱧᱮ ᱢᱮᱛᱟᱣ ᱫᱤᱧᱟ ᱡᱮ ᱟᱢ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱟᱦᱟᱸᱴᱟᱜ ᱩᱲᱤᱥᱥᱟ ᱨᱮᱱ ᱢᱮᱱᱟᱜ ᱠᱚ ᱠᱟᱹᱢᱤᱭᱟᱹ ᱠᱚ, ᱱᱩᱠᱩ ᱤᱧ ᱥᱚᱸᱜᱮ ᱥᱚᱢᱯᱚᱨᱠ ᱦᱚᱪᱚ ᱠᱚᱢ ᱟᱨ ᱟᱞᱮᱭᱟᱜ ᱟᱥᱮᱠᱟ ᱚᱯᱷᱤᱥ ᱛᱮ ᱦᱮᱡ ᱠᱟᱛᱮ ᱢᱤᱫ ᱫᱤᱱ ᱠᱟᱱ ᱞᱟᱦᱟᱨᱮ ᱨᱤᱯᱳᱨᱴ ᱮ ᱞᱟᱹᱭ ᱢᱟ᱾ ᱮᱸᱰᱮᱠᱷᱟᱱ ᱟᱞᱮ ᱟᱥᱮᱠᱟ ᱨᱮᱱ ᱡᱟᱦᱟᱸ ᱛᱤᱱᱟᱹᱜ ᱜᱮ ᱢᱟᱹᱡᱷᱤ ᱯᱟᱨᱟᱱᱤᱠ ᱠᱚ ᱢᱮᱱᱟᱜ ᱞᱮ, ᱭᱟ ᱟᱥᱮᱠᱟ ᱥᱚᱝᱜᱚᱴᱷᱚᱱ ᱨᱮᱱ ᱢᱮᱱᱟᱜ ᱞᱮ, ᱱᱚᱰᱮ ᱠᱚ ᱡᱚᱱᱥᱚᱢᱯᱚᱨᱠ ᱞᱟᱹᱜᱤᱫ ᱟᱞᱮ ᱴᱷᱮᱱ ᱢᱤᱫ ᱴᱷᱮᱱ ᱜᱟᱞᱢᱟᱨᱟᱣ ᱠᱟᱛᱮ, ᱛᱟᱨᱯᱚᱨᱮ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱦᱚᱛᱮᱡ ᱛᱮ ᱭᱟ ᱡᱟᱦᱟᱸ ᱦᱚᱛᱮᱡ ᱛᱮᱜᱮ ᱟᱵᱚ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱲᱦᱟᱹᱭ ᱞᱟᱹᱜᱤᱫ ᱛᱮ ᱟᱵᱚ ᱞᱟᱲᱟᱣᱱᱟ ᱨᱮ ᱵᱚᱱ ᱯᱷᱮᱰᱚᱜᱼᱟ᱾ ᱱᱚᱣᱟ ᱠᱟᱛᱷᱟ ᱛᱮᱦᱮᱧ ᱥᱩᱱᱫᱚᱨ ᱢᱳᱦᱚᱱ ᱦᱮᱢᱵᱨᱚᱢᱟᱜ ᱩᱞᱴᱟᱹᱣ ᱛᱮᱦᱮᱧ ᱟᱨᱦᱚᱸ ᱢᱤᱫᱴᱮᱱ ᱵᱷᱤᱰᱤᱭᱳ ᱡᱟᱹᱨᱤ ᱠᱟᱫᱟ ᱛᱮᱦᱮᱧ ᱥᱟᱞᱠᱷᱟᱱ ᱢᱩᱨᱢᱩᱣᱟᱜ ᱠᱷᱤᱞᱟᱯ ᱨᱮ᱾ ᱟᱨ ᱮᱱ ᱦᱤᱞᱳᱜ ᱤᱧ ᱫᱚᱧ ᱢᱮᱛᱟᱣ ᱫᱮ ᱛᱟᱦᱮᱱᱟ ᱵᱟᱨ ᱵᱟᱨ ᱱᱚᱣᱟ ᱠᱟᱛᱷᱟ, ᱡᱟᱦᱟᱸ ᱫᱚ ᱜᱟᱨᱡᱟᱣᱟᱱ ᱛᱮ ᱢᱚᱭᱩᱨᱵᱷᱚᱸᱡᱽ ᱨᱮ ᱥᱟᱞᱠᱷᱟᱱ ᱢᱩᱨᱢᱩᱣᱟᱜ ᱠᱷᱤᱞᱟᱯ ᱨᱮ ᱛᱮᱦᱮᱧ ᱯᱩᱛᱞᱟ ᱠᱚ ᱨᱟᱯᱟᱜ ᱞᱮᱫᱟ᱾ ᱤᱧ ᱢᱟ ᱱᱤᱭᱟᱹ ᱜᱮ ᱚᱱᱟ ᱯᱩᱛᱞᱟ ᱨᱟᱯᱟᱜ ᱨᱮᱢᱟ ᱧᱮᱞ ᱞᱮᱫ ᱛᱟᱭᱟ ᱥᱩᱱᱫᱚᱨ ᱢᱳᱦᱚᱱ ᱦᱮᱢᱵᱨᱚᱢᱟᱜ, ᱟᱨᱮ ᱱᱚᱣᱟ ᱫᱚ ᱠᱚᱱ ᱥᱟ ᱢᱤᱫ ᱵᱳᱛᱚᱞ ᱫᱟᱜ, ᱠᱚᱢ ᱥᱮ ᱠᱚᱢ ᱩᱲᱤᱥᱥᱟ ᱨᱮᱱ ᱡᱟᱦᱟᱸ ᱛᱤᱱᱟᱹᱜ ᱜᱮ ᱞᱤᱰᱟᱨ ᱠᱚ ᱢᱮᱱᱟᱜ ᱠᱚ, ᱤᱧ ᱫᱚᱧ ᱢᱮᱱ ᱠᱮᱭᱟ ᱢᱟᱱᱮ ᱢᱤᱫ ᱰᱨᱟᱢ ᱜᱟᱱ ᱫᱟᱜ ᱤᱫᱤᱣᱟᱭ ᱫᱚᱨᱠᱟᱨ ᱛᱟᱦᱮᱸ ᱠᱟᱱ ᱛᱟᱯᱮᱭᱟ, ᱡᱮ ᱚᱱᱟ ᱡᱤᱱᱫᱟᱵᱟᱫ ᱡᱤᱱᱫᱟᱵᱟᱫᱚᱜ ᱠᱟᱱᱟᱭ, ᱢᱩᱨᱫᱟᱵᱟᱫ ᱢᱩᱨᱫᱟᱵᱟᱫᱚᱜ ᱠᱟᱱᱟᱭ ᱱᱚᱰᱮ ᱥᱟᱞᱠᱷᱟᱱ ᱢᱩᱨᱢᱩᱣᱟᱜ ᱠᱷᱤᱞᱟᱯ ᱨᱮ᱾ ᱯᱟᱜᱽᱞᱟ ᱠᱟᱹᱦᱤᱠᱟᱨ ᱟᱡ ᱜᱮ ᱱᱮᱛᱨᱩᱛ ᱠᱟᱨᱛᱟ, ᱟᱡ ᱜᱮ ᱡᱤᱱᱫᱟᱵᱟᱫᱚᱜ ᱠᱟᱱᱟ, ᱟᱡ ᱜᱮ ᱢᱮᱨᱚᱢ ᱞᱮᱠᱟᱭ ᱵᱷᱮᱜ ᱵᱷᱮᱜᱚᱜ ᱠᱟᱱᱟ, ᱟᱡ ᱜᱮ ᱠᱤᱠᱤᱭᱟᱹᱜ ᱠᱟᱱᱟ ᱛᱩᱭᱩ ᱞᱮᱠᱟ, ᱟᱡ ᱜᱮ ᱠᱟᱨᱟᱪᱚᱜ ᱠᱟᱱᱟ ᱠᱷᱤᱠᱲᱤ ᱞᱮᱠᱟ᱾ ᱛᱚ ᱩᱱᱟᱹᱜ ᱜᱮ ᱟᱢ ᱨᱮ ᱡᱩᱫᱤ ᱩᱱᱟᱹᱜ ᱱᱚᱞᱮᱡᱟᱱ ᱦᱚᱲ ᱠᱟᱱᱟᱭ, ᱩᱱᱟᱹᱜ ᱜᱮ ᱥᱚᱝᱵᱤᱫᱷᱟᱱ ᱵᱟᱲᱟᱭ ᱢᱮᱱᱟᱜ ᱛᱟᱢᱟ, ᱩᱱᱟᱹᱜ ᱜᱮ ᱟᱢ ᱡᱩᱫᱤ ᱥᱟᱶᱛᱟ ᱥᱚᱢᱟᱡᱽ ᱞᱟᱹᱜᱤᱫ ᱮᱢ ᱠᱟᱹᱢᱤ ᱠᱟᱫᱟ ᱛᱤᱦᱤᱧ, ᱛᱚ ᱟᱢ ᱞᱮᱠᱟᱱ ᱞᱤᱰᱟᱨ ᱫᱚ ᱮᱴᱟᱜ ᱠᱚ ᱫᱚ ᱪᱮᱫᱟᱜ ᱵᱟᱠᱚ ᱡᱤᱱᱫᱟᱵᱟᱫ ᱞᱮᱫᱟ? ᱵᱚᱠᱟ ᱠᱟᱹᱦᱤᱠᱟᱨ ᱥᱩᱱᱫᱚᱨ ᱢᱳᱦᱚᱱ ᱦᱮᱢᱵᱨᱚᱢ ᱟᱨ ᱛᱤᱦᱤᱧ ᱥᱟᱞᱠᱷᱟᱱ ᱢᱩᱨᱢᱩ ᱥᱟᱶᱛᱮ ᱛᱩᱞᱱᱟᱢ ᱦᱟᱛᱟᱣᱮᱫ ᱠᱟᱱᱟ᱾ ᱩᱱᱤ ᱨᱮᱫᱚ ᱪᱟᱢᱪᱟ ᱨᱮᱱ ᱪᱟᱢᱪᱟ ᱨᱮᱱ ᱚᱱᱟ ᱪᱟᱢᱪᱟ ᱛᱮ ᱨᱮᱦᱚᱸ ᱵᱟᱢ ᱦᱩᱭ ᱫᱟᱲᱮᱭᱟᱜᱼᱟ ᱟᱢ ᱫᱚ᱾ ᱠᱟᱛᱷᱟ ᱫᱚ ᱱᱚᱣᱟ ᱠᱟᱱᱟ, ᱟᱨ ᱪᱟᱢᱪᱟ ᱛᱮ ᱡᱩᱫᱤᱢ ᱦᱩᱭ ᱫᱟᱲᱮᱭᱟᱜ ᱠᱷᱟᱱ, ᱛᱤᱦᱤᱧ ᱥᱟᱶᱛᱟ ᱥᱚᱢᱟᱡᱽ ᱞᱟᱹᱜᱤᱫ ᱛᱮ ᱢᱤᱫᱴᱮᱱ ᱪᱮᱫ ᱡᱤᱱᱤᱥ ᱮᱢ ᱠᱟᱹᱢᱤ ᱠᱟᱫᱟ, ᱟᱢ ᱱᱚᱣᱟ ᱫᱩᱱᱤᱭᱟᱹ ᱨᱮᱱ ᱦᱚᱲ ᱟᱢ ᱫᱟᱨᱥᱟᱣ ᱠᱚᱢᱮ ᱛᱤᱦᱤᱧ᱾ ᱛᱚ ᱛᱤᱦᱤᱧ ᱚᱱᱟ ᱠᱷᱟᱹᱛᱤᱨ ᱛᱮ ᱛᱤᱦᱤᱧ ᱪᱟᱹᱠᱨᱤ ᱡᱤᱵᱤ ᱦᱚᱲ ᱛᱤᱦᱤᱧ ᱥᱟᱶᱛᱟ ᱥᱚᱢᱟᱡᱽ ᱞᱟᱹᱜᱤᱫ ᱵᱟᱠᱚ ᱜᱚᱲᱚᱜ ᱠᱟᱱᱟ, ᱢᱟᱹᱡᱷᱤ ᱯᱟᱨᱟᱱᱤᱠ ᱛᱤᱦᱤᱧ ᱥᱟᱶᱛᱟ ᱥᱚᱢᱟᱡᱽ ᱞᱟᱹᱜᱤᱫ ᱵᱟᱠᱚ ᱜᱚᱲᱚᱜ ᱠᱟᱱᱟ᱾ ᱛᱚ ᱱᱩᱠᱩ ᱫᱚ ᱪᱤᱞᱤ ᱵᱚᱱ ᱢᱮᱛᱟᱣ ᱠᱚᱣᱟ? ᱛᱚ ᱚᱱᱟ ᱠᱟᱛᱷᱟ ᱜᱮ ᱥᱟᱞᱠᱷᱟᱱ ᱢᱩᱨᱢᱩ ᱫᱚᱭ ᱢᱮᱱᱮᱫ ᱠᱟᱱᱟ ᱡᱮ ᱪᱟᱹᱠᱨᱤ ᱡᱤᱣᱤ ᱦᱚᱲ ᱫᱚ ᱢᱤᱫᱴᱮᱱ ᱦᱚᱸ ᱛᱮᱦᱮᱧ ᱟᱵᱚ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱵᱟᱠᱚ ᱜᱚᱲᱚᱜ ᱠᱟᱱᱟ᱾ ᱢᱟᱹᱡᱷᱤ ᱯᱟᱨᱟᱱᱤᱠ ᱠᱚ ᱢᱤᱫᱴᱮᱱ ᱛᱮᱦᱮᱧ ᱥᱟᱨᱱᱟ ᱫᱷᱚᱨᱚᱢ ᱠᱚᱞᱚᱢ ᱠᱳᱰ ᱪᱮᱫ ᱞᱮᱠᱟ ᱨᱮ ᱧᱟᱢᱚᱜᱼᱟ ᱥᱮ ᱵᱟᱝ ᱧᱟᱢᱚᱜᱼᱟ, ᱱᱚᱣᱟ ᱞᱟᱹᱜᱤᱫ ᱵᱟᱠᱚ ᱜᱚᱲᱚᱜ ᱠᱟᱱᱟ᱾ ᱛᱚ ᱛᱮᱦᱮᱧ ᱟᱢ ᱩᱱᱠᱩ ᱜᱮᱢ ᱥᱟᱨᱦᱟᱣ ᱠᱚ ᱠᱟᱱᱟ, ᱛᱚ ᱴᱷᱤᱠᱟᱹᱱ ᱜᱮᱭᱟ ᱛᱮᱦᱮᱧ ᱟᱹᱫᱤᱵᱟᱹᱥᱤ ᱥᱮᱸᱜᱮᱞ ᱮᱵᱷᱮᱱ ᱵᱟᱭ ᱠᱟᱹᱢᱤ ᱠᱟᱱᱟ ᱥᱟᱶᱛᱟ ᱥᱚᱢᱟᱡᱽ ᱞᱟᱹᱜᱤᱫ ᱛᱮ᱾ ᱤᱧ ᱢᱟᱱᱟᱜ ᱠᱟᱱᱟ, ᱥᱟᱞᱠᱷᱟᱱ ᱢᱩᱨᱢᱩ ᱛᱮᱦᱮᱧ ᱟᱹᱫᱤᱵᱟᱹᱥᱤ ᱨᱮᱱ ᱵᱤᱨᱳᱫᱷᱤᱭᱟᱹ ᱠᱟᱱᱟ, ᱤᱧ ᱢᱟᱱᱟᱜ ᱠᱟᱱᱟ ᱟᱢᱟᱜ ᱢᱮᱱ ᱞᱮᱠᱟᱛᱮ᱾ ᱛᱚ ᱛᱮᱦᱮᱧ ᱪᱟᱹᱠᱨᱤ ᱡᱤᱣᱤ ᱛᱮᱦᱮᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱮᱫ ᱞᱮᱠᱟ ᱨᱮᱵᱚᱱ ᱧᱟᱢᱟ, ᱱᱚᱣᱟ ᱞᱟᱹᱜᱤᱫ ᱛᱮ ᱛᱮᱦᱮᱧ ᱞᱟᱲᱟᱣᱱᱟ ᱟᱱᱫᱳᱞᱚᱱ, ᱛᱮᱦᱮᱧ ᱡᱟᱦᱟᱸᱴᱟᱜ ᱵᱷᱤᱡᱚᱱ ᱛᱟᱠᱚ ᱟᱨ ᱢᱤᱥᱚᱱ ᱛᱟᱠᱚ ᱛᱮᱦᱮᱧ ᱚᱠᱚᱨ ᱢᱮᱱᱛᱮ ᱩᱫᱩᱜ ᱛᱟᱠᱚ ᱢᱮ ᱱᱚᱣᱟ ᱪᱮᱱᱮᱞ ᱢᱟᱫᱽᱫᱷᱚᱢ ᱛᱮ᱾ ᱥᱟᱱᱛᱟᱲᱤ ᱵᱷᱟᱥᱟ ᱯᱟᱥᱚᱜ ᱥᱮ ᱵᱟᱝ ᱯᱟᱥᱚᱜ, ᱥᱟᱨᱱᱟ ᱠᱳᱰ ᱵᱚᱱ ᱧᱟᱢᱟ ᱥᱮ ᱵᱟᱵᱚᱱ ᱧᱟᱢᱟ, ᱛᱮᱦᱮᱧ ᱢᱟᱹᱡᱷᱤ ᱯᱟᱨᱟᱱᱤᱠ ᱵᱮᱵᱚᱥᱛᱷᱟ ᱱᱚᱣᱟ ᱫᱤᱥᱚᱢ ᱨᱮ ᱛᱤᱱᱟᱹᱜ ᱢᱮᱱᱟᱜ ᱠᱚᱣᱟ, ᱢᱤᱫᱴᱮᱱ ᱦᱚᱸ ᱞᱟᱭᱤᱵᱷ ᱴᱮᱞᱤᱠᱟᱥᱴ ᱩᱫᱩᱜ ᱢᱮ᱾ ᱛᱮᱦᱮᱧ ᱥᱟᱞᱠᱷᱟᱱ ᱢᱩᱨᱢᱩ ᱠᱷᱚᱱ ᱵᱷᱟᱜᱮ ᱢᱤᱫᱴᱮᱱ ᱠᱚ ᱵᱤᱪᱟᱹᱨ ᱠᱟᱫᱟ ᱚᱠᱚᱭᱴᱟᱜ, ᱩᱫᱩᱜ ᱢᱮ ᱱᱚᱣᱟ ᱞᱟᱹᱜᱤᱫ ᱛᱮ᱾ ᱦᱚᱲᱮᱢ ᱵᱚᱠᱚᱨ ᱵᱚᱠᱚ ᱠᱟᱱᱟ, ᱜᱚᱴᱟ ᱫᱤᱥᱚᱢ ᱨᱮᱱ ᱦᱚᱲ ᱨᱮᱱᱟᱜ ᱪᱮᱱᱮᱞ ᱢᱟᱫᱽᱫᱷᱚᱢ ᱛᱮᱢ ᱞᱟᱹᱭ ᱠᱚ ᱠᱟᱱᱟ, ᱟᱨ ᱥᱟᱞᱠᱷᱟᱱ ᱢᱩᱨᱢᱩ ᱴᱷᱮᱱ ᱛᱮᱦᱮᱧ ᱟᱢ ᱛᱩᱞᱱᱟᱢ ᱦᱟᱛᱟᱣᱮᱫ ᱠᱟᱱᱟ᱾ ᱥᱟᱞᱠᱷᱟᱱ ᱢᱩᱨᱢᱩ ᱨᱮᱱ ᱫᱚ ᱟᱢ ᱫᱚ ᱢᱤᱫᱴᱮᱱ ᱪᱟᱢᱪᱟ ᱥᱚᱢᱟᱱ ᱦᱚᱲ ᱦᱚᱸ ᱵᱟᱢ ᱦᱩᱭ ᱫᱟᱲᱮᱭᱟᱜᱼᱟ, ᱥᱩᱱᱫᱚᱨ ᱢᱳᱦᱚᱱ ᱦᱮᱢᱵᱨᱚᱢ, ᱤᱧ ᱞᱟᱹᱭᱟᱢ ᱠᱟᱱᱟ᱾ ᱱᱩᱭ ᱯᱩᱨᱟᱹ ᱵᱷᱟᱨᱚᱛ ᱫᱤᱥᱚᱢ ᱨᱮ ᱛᱮᱦᱮᱧ ᱡᱩᱫᱤ ᱥᱟᱞᱠᱷᱟᱱ ᱢᱩᱨᱢᱩ ᱞᱮᱠᱟᱱ ᱱᱮᱛᱟ ᱡᱩᱫᱤ ᱛᱮᱦᱮᱧ ᱵᱟᱭ ᱛᱟᱦᱮᱸ ᱠᱚᱜ, ᱛᱚ ᱛᱮᱦᱮᱧ ᱥᱟᱱᱛᱟᱲᱤ ᱵᱷᱟᱥᱟ ᱦᱚᱸ ᱯᱟᱨᱞᱤᱭᱟᱢᱮᱱᱴ ᱨᱮ ᱵᱟᱝ ᱥᱮᱞᱮᱫ ᱠᱚᱜᱼᱟ, 8 ᱥᱤᱰᱩᱞ ᱨᱮ ᱵᱟᱝ ᱥᱮᱞᱮᱫ ᱠᱚᱜᱼᱟ᱾ ᱥᱟᱞᱠᱷᱟᱱ ᱢᱩᱨᱢᱩ ᱡᱩᱫᱤ ᱛᱮᱦᱮᱧ ᱵᱟᱭ ᱛᱟᱦᱮᱸ ᱠᱚᱜ, ᱛᱚ ᱛᱮᱦᱮᱧ ᱥᱤᱫᱩ ᱠᱟᱹᱱᱩᱣᱟᱜ ᱰᱟᱠ ᱴᱤᱠᱤᱴ 2002 ᱨᱮ ᱵᱟᱝ ᱩᱪᱷᱟᱹᱱ ᱠᱚᱜᱼᱟ᱾ ᱥᱟᱞᱠᱷᱟᱱ ᱢᱩᱨᱢᱩ ᱛᱮᱦᱮᱧ ᱵᱟᱭ ᱛᱟᱦᱮᱸ ᱠᱚᱜ, ᱯᱮᱥᱟ ᱜᱩᱱ ᱠᱟᱛᱷᱟᱛ ᱯᱚᱧᱪᱟᱭᱮᱛ ᱪᱩᱱᱟᱣ ᱯᱩᱨᱟᱹ ᱡᱷᱟᱲᱠᱷᱚᱸᱰ ᱫᱤᱥᱚᱢ ᱨᱮ ᱵᱟᱝ ᱦᱩᱭ ᱠᱚᱜᱼᱟ᱾ ᱥᱟᱞᱠᱷᱟᱱ ᱢᱩᱨᱢᱩ ᱛᱮᱦᱮᱧ ᱡᱩᱫᱤ ᱞᱟᱲᱟᱣᱱᱟ ᱟᱨ ᱟᱱᱫᱳᱞᱚᱱ ᱨᱮ ᱛᱮᱦᱮᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱛᱮᱦᱮᱧ ᱦᱮᱢᱚᱱᱛ ᱥᱚᱨᱮᱱ ᱵᱟᱭ ᱵᱚᱲᱦᱮ ᱠᱮ, ᱛᱚ ᱛᱮᱦᱮᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱦᱚᱸ ᱡᱷᱟᱲᱠᱷᱚᱸᱰ ᱵᱤᱫᱷᱟᱱ ᱥᱚᱵᱷᱟ ᱠᱷᱚᱱ ᱛᱮᱦᱮᱧ ᱜᱟᱞᱟᱛ ᱥᱟᱞᱟᱛ ᱡᱟᱦᱟᱸ ᱞᱮᱠᱟ ᱜᱮ ᱯᱮᱥ ᱠᱮᱫᱟ ᱛᱮᱦᱮᱧ ᱦᱮᱢᱚᱱᱛ ᱥᱚᱨᱮᱱ, ᱱᱚᱣᱟ ᱦᱚᱸ ᱵᱟᱝ ᱯᱮᱥ ᱠᱚᱜᱼᱟ᱾ ᱛᱮᱦᱮᱧ ᱥᱟᱞᱠᱷᱟᱱ ᱢᱩᱨᱢᱩ ᱡᱩᱫᱤ ᱛᱮᱦᱮᱧ 30 ᱱᱚᱵᱷᱮᱢᱵᱚᱨ ᱥᱮ ᱰᱤᱥᱮᱢᱵᱚᱨ ᱦᱟᱹᱵᱤᱡ ᱛᱮ ᱵᱟᱭ ᱮᱞᱟᱱ ᱞᱮᱠᱷᱟᱡ ᱱᱚᱣᱟ ᱵᱷᱟᱨᱚᱛ ᱫᱤᱥᱚᱢ ᱨᱮ, ᱛᱚ ᱛᱮᱦᱮᱧ ᱵᱷᱟᱨᱚᱛ ᱥᱚᱨᱠᱟᱨ ᱦᱚᱸ ᱛᱮᱦᱮᱧ ᱵᱤᱪᱟᱹᱨ ᱞᱟᱹᱜᱤᱫ ᱵᱟᱭ ᱵᱚᱲᱦᱮ ᱠᱮᱭᱟ᱾ ᱛᱚ ᱛᱮᱦᱮᱧ ᱡᱟᱦᱟᱸᱭ ᱥᱟᱞᱠᱷᱟᱱ ᱢᱩᱨᱢᱩ ᱯᱩᱨᱟᱹ ᱫᱤᱥᱚᱢ ᱨᱮᱱ ᱥᱟᱱᱟᱢ ᱞᱟᱹᱜᱤᱫ, ᱛᱮᱦᱮᱧ ᱵᱷᱟᱥᱟ ᱞᱟᱹᱜᱤᱫ ᱢᱮᱱ ᱢᱮ, ᱥᱤᱫᱩ ᱠᱟᱹᱱᱦᱩ ᱰᱟᱠ ᱴᱤᱠᱤᱴ ᱞᱟᱹᱜᱤᱫ ᱢᱮᱱ ᱢᱮ, ᱛᱮᱦᱮᱧ ᱥᱟᱨᱱᱟ ᱠᱳᱰ ᱞᱟᱹᱜᱤᱫ ᱢᱮᱱ ᱢᱮ, ᱢᱟᱹᱡᱷᱤ ᱯᱟᱨᱟᱱᱤᱠ ᱵᱮᱵᱚᱥᱛᱷᱟ ᱞᱟᱹᱜᱤᱫ ᱢᱮᱱ ᱢᱮ, ᱛᱮᱦᱮᱧ ᱥᱟᱞᱠᱷᱟᱱ ᱢᱩᱨᱢᱩ ᱜᱮ ᱯᱩᱨᱟᱹ ᱵᱷᱟᱨᱚᱛ ᱫᱤᱥᱚᱢ ᱨᱮ ᱛᱮᱦᱮᱧ ᱨᱮᱞ ᱡᱟᱢ, ᱨᱳᱰ ᱡᱟᱢ, ᱟᱱᱫᱳᱞᱚᱱ, ᱢᱤᱪᱷᱤᱞ, ᱫᱷᱟᱨᱱᱟ, ᱯᱨᱚᱫᱚᱨᱥᱚᱱ, ᱨᱮᱞᱤ, ᱡᱩᱞᱩᱥ ᱮ ᱮᱢᱮᱫ ᱠᱟᱱᱟ ᱛᱮᱦᱮᱧ᱾ ᱛᱚ ᱱᱩᱭ ᱜᱮ ᱟᱢ ᱛᱮᱦᱮᱧ ᱥᱟᱨᱟᱫᱤᱱ ᱪᱮᱱᱮᱞ ᱨᱮᱢ ᱧᱮᱞ ᱧᱟᱢᱮ ᱠᱟᱱᱟ᱾ ᱛᱚ ᱱᱩᱭ ᱡᱩᱫᱤ ᱟᱢᱟᱜ ᱱᱚᱡᱚᱨ ᱨᱮ ᱛᱮᱦᱮᱧ ᱠᱷᱤᱞᱟᱯ ᱢᱮᱱᱟᱭᱟ, ᱥᱟᱶᱛᱟ ᱥᱚᱢᱟᱡᱽ ᱱᱚᱡᱚᱨ ᱨᱮ ᱠᱷᱤᱞᱟᱯ ᱢᱮᱱᱟᱭᱟ, ᱛᱮᱦᱮᱧ ᱱᱚᱠᱨᱤ ᱡᱤᱵᱤ ᱦᱚᱲᱟᱜ ᱱᱚᱡᱚᱨ ᱨᱮ ᱠᱷᱤᱞᱟᱯ ᱢᱮᱱᱟᱭᱟ, ᱛᱮᱦᱮᱧ ᱢᱟᱹᱡᱷᱤ ᱯᱟᱨᱟᱱᱤᱠ ᱱᱚᱡᱚᱨ ᱨᱮ ᱠᱷᱤᱞᱟᱯ ᱢᱮᱱᱟᱭᱟ, ᱛᱚ ᱟᱢ ᱡᱩᱫᱤ ᱩᱱᱟᱹᱜ ᱜᱮ ᱵᱩᱫᱽᱫᱷᱤᱢᱟᱱ ᱦᱚᱲ ᱠᱟᱱᱟᱢ, ᱟᱢ ᱞᱟᱹᱭᱚᱜ ᱠᱟᱱᱟ ᱟᱞᱮ ᱦᱚᱸ ᱥᱚᱝᱵᱤᱫᱷᱟᱱ ᱞᱮ ᱯᱟᱲᱦᱟᱣ ᱠᱟᱱᱟ, ᱛᱚ ᱟᱢᱟᱜ ᱥᱚᱝᱵᱤᱫᱷᱟᱱ ᱞᱮᱠᱟᱛᱮ ᱟᱢ ᱪᱮᱫᱟᱜ ᱟᱞᱴᱤᱢᱮᱴᱟᱢ ᱵᱟᱢ ᱮᱢᱟᱭ ᱠᱟᱱᱟ ᱵᱷᱟᱨᱚᱛ ᱥᱚᱨᱠᱟᱨ? ᱛᱤᱱᱟᱹᱜ ᱫᱤᱱ ᱦᱟᱹᱵᱤᱡ ᱛᱮ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱯᱟᱥ ᱫᱚᱨᱠᱟᱨ ᱠᱟᱱᱟ ᱥᱮ ᱵᱟᱝ ᱯᱟᱥ ᱫᱚᱨᱠᱟᱨ ᱠᱟᱱᱟ? ᱵᱷᱟᱨᱚᱛ ᱥᱚᱨᱠᱟᱨ ᱡᱩᱫᱤ ᱛᱤᱦᱤᱧ ᱟᱢ ᱟᱞᱴᱤᱢᱮᱴᱟᱢ ᱮᱢ ᱛᱟᱢ, ᱚᱠᱟ ᱫᱤᱱ ᱛᱮᱢ ᱯᱟᱥ ᱦᱚᱪᱚ ᱤᱫᱤ ᱠᱟᱱᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ? ᱠᱚᱞᱚᱢ ᱠᱳᱰ ᱱᱚᱢᱵᱚᱨ ᱚᱠᱟ ᱛᱤᱱᱟᱹᱜ ᱛᱟᱹᱨᱤᱠᱷ ᱮᱢᱚᱜ ᱠᱟᱱᱟ ᱵᱷᱟᱨᱚᱛ ᱥᱚᱨᱠᱟᱨ? ᱱᱚᱣᱟ ᱨᱮᱱᱟᱜ ᱟᱞᱴᱤᱢᱮᱴᱟᱢ ᱫᱚ ᱛᱤᱱᱟᱹᱜ ᱛᱟᱹᱨᱤᱠᱷ ᱠᱟᱱ ᱛᱟᱢᱟ ᱟᱢᱟᱝ ᱫᱚ? ᱦᱚᱲ ᱵᱚᱠᱟᱢ ᱵᱮᱱᱟᱣᱮᱫ ᱠᱚᱣᱟ ᱫᱩᱱᱤᱭᱟᱹ ᱫᱤᱥᱚᱢ ᱨᱮ᱾ ᱵᱚᱦᱚᱜ ᱦᱟᱥᱩᱭᱮᱫ ᱢᱮᱭᱟ, ᱴᱮᱵᱞᱮᱴ ᱠᱤᱨᱤᱧ ᱠᱟᱛᱮ ᱤᱫᱤᱭᱟᱢ ᱦᱩᱭᱩᱜᱼᱟ, ᱟᱨ ᱟᱢ ᱫᱚ ᱡᱚᱢ ᱦᱚᱪᱚ ᱢᱮ ᱦᱩᱭᱩᱜᱼᱟ᱾ ᱥᱟᱞᱟ ᱯᱟᱜᱚᱞ ᱠᱟᱱᱟᱭᱮᱢ, ᱟᱢᱟᱜ ᱵᱨᱮᱱ ᱟᱨ ᱵᱚᱦᱚᱜ ᱫᱚ ᱠᱷᱟᱨᱟᱯ ᱪᱟᱵᱟᱣ ᱟᱠᱟᱱ ᱛᱟᱢᱟ᱾ ᱵᱷᱟᱜᱤ ᱠᱟᱹᱢᱤ ᱦᱚᱲᱟᱜ ᱧᱮᱞᱛᱮ ᱟᱢ ᱫᱷᱟᱲᱟ ᱦᱟᱹᱥᱩᱭᱮᱫ ᱢᱮᱭᱟ, ᱵᱷᱟᱜᱤ ᱠᱟᱹᱢᱤ ᱧᱮᱞᱛᱮ ᱟᱢ ᱫᱤᱢᱟᱜᱽ ᱟᱨ ᱵᱨᱮᱱ ᱠᱷᱟᱨᱟᱯᱚᱜ ᱠᱟᱱ ᱛᱟᱢᱟ᱾ ᱡᱮ ᱥᱟᱞᱠᱷᱟᱱ ᱢᱩᱨᱢᱩ ᱱᱚᱣᱟ ᱠᱚ ᱥᱟᱱᱟᱢ ᱡᱤᱱᱤᱥᱮ ᱠᱟᱹᱢᱤ ᱞᱮᱠᱷᱟᱡ, ᱟᱞᱮ ᱟᱥᱮᱠᱟ ᱨᱮ ᱡᱟᱦᱟᱸ ᱛᱤᱱᱟᱹᱜ ᱞᱮ ᱠᱟᱹᱢᱤ ᱠᱟᱱᱟ, ᱤᱧ ᱥᱩᱱᱫᱚᱨ ᱢᱳᱦᱚᱱ ᱦᱮᱢᱵᱨᱚᱢ ᱞᱟᱠᱪᱟᱨᱤᱭᱟᱹ ᱯᱟᱨᱪᱟᱨᱤᱭᱟᱹ ᱠᱟᱱᱟᱭ, ᱤᱧ ᱵᱟᱫᱱᱟᱢ ᱪᱟᱵᱟᱜᱼᱟ ᱱᱚᱣᱟ ᱨᱮ᱾ ᱵᱟᱫᱱᱟᱢᱚᱜ ᱨᱮᱱᱟᱜ ᱠᱟᱛᱷᱟ ᱫᱚ ᱵᱟᱝ ᱠᱟᱱᱟ᱾ ᱟᱢ ᱡᱩᱫᱤ ᱩᱱᱟᱹᱜ ᱜᱮ ᱫᱤᱢᱟᱜᱽ ᱢᱮᱱᱟᱜ ᱛᱟᱢᱟ, ᱵᱨᱮᱱ ᱢᱮᱱᱟᱜ ᱛᱟᱢᱟ, ᱥᱚᱝᱵᱤᱫᱷᱟᱱ ᱮᱢ ᱯᱟᱲᱦᱟᱭᱟ, ᱛᱚ ᱛᱤᱦᱤᱧ ᱟᱢ ᱵᱷᱟᱨᱚᱛ ᱥᱚᱨᱠᱟᱨ ᱟᱞᱴᱤᱢᱮᱴᱟᱢ ᱪᱮᱫᱟᱜ ᱵᱟᱢ ᱮᱢᱟᱭ ᱠᱟᱱᱟ? ᱡᱷᱟᱲᱠᱷᱚᱸᱰ ᱥᱚᱨᱠᱟᱨ ᱛᱤᱦᱤᱧ ᱵᱷᱟᱨᱚᱛ ᱥᱚᱨᱠᱟᱨ ᱪᱮᱫᱟᱜ ᱵᱟᱭ ᱯᱤᱪᱷᱟᱭ ᱠᱟᱱᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ? ᱱᱚᱣᱟ ᱞᱟᱹᱜᱤᱫ ᱛᱮ ᱟᱢ ᱦᱮᱢᱚᱱᱛ ᱥᱚᱨᱮᱱᱟᱜ ᱠᱷᱤᱞᱟᱯ ᱨᱮ ᱥᱮ ᱦᱮᱢᱚᱱᱛ ᱥᱚᱨᱮᱱᱟᱜ ᱵᱤᱪᱟᱹᱨ ᱨᱮ ᱟᱢ ᱪᱮᱫᱟᱜ ᱟᱢ ᱞᱮᱴᱟᱨ ᱯᱚᱛᱨᱚ ᱟᱢ ᱵᱟᱢ ᱚᱞᱟᱭ ᱠᱟᱱᱟ ᱡᱮ ᱟᱹᱫᱤᱵᱟᱹᱥᱤ ᱥᱟᱨᱱᱟ ᱠᱳᱰ ᱵᱤᱫᱷᱮᱭᱚᱠ ᱟᱢ ᱡᱷᱟᱲᱠᱷᱚᱸᱰ ᱵᱤᱫᱷᱟᱱ ᱥᱚᱵᱷᱟ ᱠᱷᱚᱱ ᱠᱩᱞ ᱠᱮᱫᱟ ᱵᱷᱟᱨᱚᱛ ᱥᱚᱨᱠᱟᱨ ᱴᱷᱮᱱ, ᱟᱨ ᱱᱚᱣᱟ ᱞᱟᱹᱜᱤᱫ ᱛᱮ ᱟᱢ ᱯᱮᱪᱷᱟ ᱨᱮ ᱪᱮᱫᱟᱜ ᱵᱟᱢ ᱞᱟᱜᱟᱜ ᱠᱟᱱᱟ ᱦᱮᱢᱚᱱᱛ ᱥᱚᱨᱮᱱ? ᱱᱩᱭ ᱞᱟᱹᱜᱤᱫ ᱛᱮ ᱟᱢ ᱯᱨᱮᱥ ᱪᱮᱫᱟᱜ ᱵᱟᱢ ᱡᱟᱹᱨᱤᱭᱮᱫ ᱠᱟᱱᱟ? ᱞᱟᱭᱤᱵᱷ ᱴᱮᱞᱤᱠᱟᱥᱴ ᱪᱮᱫᱟᱜ ᱵᱟᱢ ᱡᱟᱹᱨᱤᱭᱮᱫ ᱠᱟᱱᱟ? ᱱᱩᱭ ᱞᱟᱹᱜᱤᱫ ᱛᱮ ᱪᱮᱱᱮᱞ ᱪᱮᱫᱟᱜ ᱵᱟᱢ ᱵᱮᱱᱟᱣᱮᱫ ᱠᱟᱱᱟ? ᱩᱞᱞᱩ ᱠᱟ ᱯᱟᱴᱷᱟ ᱠᱟᱦᱤ ᱠᱟ, ᱵᱷᱟᱨᱚᱛ ᱫᱤᱥᱚᱢ ᱨᱮᱱ ᱦᱚᱲ ᱵᱚᱠᱟᱢ ᱵᱮᱱᱟᱣᱮᱫ ᱠᱚᱣᱟ ᱛᱮᱦᱮᱧ ᱟᱢ᱾ ᱟᱨ ᱥᱟᱞᱠᱷᱟᱱ ᱢᱩᱨᱢᱩᱣᱟᱜ ᱛᱩᱞᱚᱱᱟ ᱨᱮ ᱟᱢᱮᱢ ᱳᱡᱚᱱᱚᱜ ᱠᱟᱱᱟ ᱟᱢ᱾ ᱡᱚᱵᱠᱤ ᱩᱱᱟᱹᱜ ᱢᱚᱡᱽ ᱞᱟᱝ ᱜᱟᱞᱢᱟᱨᱟᱣ ᱠᱮᱫᱟ, ᱛᱮᱦᱮᱧ ᱟᱢ ᱵᱟᱲᱟᱭ ᱫᱚᱨᱠᱟᱨ ᱠᱟᱱ ᱛᱟᱢᱟ ᱡᱮ ᱜᱟᱛᱮ ᱨᱮᱱᱟᱜ ᱠᱟᱛᱷᱟ ᱵᱚᱱ ᱢᱮᱱ ᱠᱮᱫᱟ, ᱟᱢ ᱦᱚᱸᱢ ᱢᱮᱱ ᱠᱮᱫᱟ ᱟᱹᱫᱤᱵᱟᱹᱥᱤ ᱥᱮᱸᱜᱮᱞ ᱚᱵᱷᱤᱭᱟᱱ ᱜᱚᱲᱚᱣᱟᱭ ᱫᱚᱨᱠᱟᱨ ᱠᱟᱱᱟ᱾ ᱡᱚᱵ 30 ᱱᱚᱵᱷᱮᱢᱵᱚᱨ ᱦᱟᱹᱵᱤᱡ ᱛᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱨᱟᱥᱴᱨᱤᱭᱚ ᱚᱫᱷᱭᱚᱠᱥ ᱥᱟᱞᱠᱷᱟᱱ ᱢᱩᱨᱢᱩ ᱛᱮᱦᱮᱧ ᱵᱷᱟᱨᱚᱛ ᱥᱚᱨᱠᱟᱨ ᱟᱞᱴᱤᱢᱮᱴᱟᱢ ᱮ ᱮᱢ ᱠᱟᱣᱫᱮᱭᱟ ᱡᱮ 30 ᱱᱚᱵᱷᱮᱢᱵᱚᱨ ᱦᱟᱹᱵᱤᱡ ᱛᱮ ᱡᱩᱫᱤ ᱵᱷᱟᱨᱚᱛ ᱥᱚᱨᱠᱟᱨ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱡᱩᱫᱤ ᱵᱟᱭ ᱵᱤᱪᱟᱹᱨᱚᱜ ᱠᱟᱱ ᱥᱮ ᱵᱟᱢ ᱵᱤᱪᱟᱹᱨᱚᱜ ᱠᱟᱱ, ᱛᱚ ᱯᱩᱨᱟᱹ ᱵᱷᱟᱨᱚᱛ ᱫᱤᱥᱚᱢ ᱨᱮᱱᱟᱜ ᱨᱮᱞ ᱜᱟᱹᱰᱤ, ᱨᱳᱰ ᱜᱟᱹᱰᱤ ᱪᱟᱠᱟ ᱡᱟᱢ ᱞᱮ ᱫᱚᱦᱚᱭᱟ 6 ᱰᱤᱥᱮᱢᱵᱚᱨ ᱦᱤᱞᱳᱜ᱾ ᱟᱞᱴᱤᱢᱮᱴᱟᱢ ᱠᱟᱱᱟ ᱱᱚᱣᱟ ᱫᱚ᱾ ᱟᱨ ᱡᱩᱫᱤ ᱱᱚᱣᱟ ᱨᱮ ᱵᱟᱢ ᱵᱤᱪᱟᱹᱨᱚᱜ ᱠᱟᱱ ᱠᱷᱟᱱ ᱫᱚ ᱨᱮᱞ ᱞᱟᱭᱤᱱ ᱠᱚᱞᱮ ᱪᱟᱯᱟᱫ ᱜᱤᱰᱤ ᱠᱟᱛᱟᱢᱟ᱾ ᱛᱚ ᱠᱚᱢ ᱥᱚᱢ ᱢᱟᱨᱟᱝ ᱛᱮᱦᱮᱧ ᱞᱟᱹᱲᱦᱟᱹᱭ ᱨᱮ ᱯᱮᱲᱟ ᱠᱟᱱᱟ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱛᱮ᱾ ᱛᱚ ᱥᱟᱞᱠᱷᱟᱱ ᱢᱩᱨᱢᱩ ᱠᱷᱚᱱ ᱞᱟᱹᱴᱩ ᱵᱤᱪᱟᱹᱨ ᱫᱚ ᱟᱢ ᱵᱤᱪᱟᱹᱨ ᱫᱚᱨᱠᱟᱨ ᱠᱟᱱ ᱛᱟᱢᱟ, ᱥᱚᱝᱵᱤᱫᱷᱟᱱᱮᱢ ᱵᱟᱲᱟᱭ ᱠᱷᱟᱡ᱾ ᱥᱟᱞᱠᱷᱟᱱ ᱢᱩᱨᱢᱩ ᱠᱷᱚᱱ ᱵᱷᱟᱜᱮ ᱫᱚ ᱱᱚᱠᱨᱤ ᱡᱤᱵᱤ ᱵᱤᱪᱟᱹᱨ ᱫᱚᱨᱠᱟᱨ ᱠᱟᱱ ᱛᱟᱠᱚᱣᱟ ᱛᱮᱦᱮᱧ᱾ ᱫᱚᱨᱠᱟᱨ ᱵᱚᱱ, ᱯᱮᱥ ᱟᱵᱚᱱ, ᱯᱟᱥ ᱟᱵᱚᱱ᱾ ᱥᱟᱞᱠᱷᱟᱱ ᱢᱩᱨᱢᱩ ᱠᱚ ᱵᱷᱟᱜᱮ ᱛᱮ ᱛᱮᱦᱮᱧ ᱢᱟᱹᱡᱷᱤ ᱯᱟᱨᱟᱱᱤᱠ ᱵᱤᱪᱟᱹᱨ ᱫᱚᱨᱠᱟᱨ ᱠᱟᱱ ᱛᱟᱠᱚᱣᱟ, ᱡᱮ ᱩᱱᱠᱩ ᱜᱮ ᱵᱟᱨ ᱵᱟᱨᱮᱢ ᱥᱟᱨᱦᱟᱣ ᱟᱠᱚ ᱠᱟᱱᱟ᱾ ᱛᱚ ᱱᱚᱣᱟ ᱠᱟᱛᱷᱟ ᱜᱮᱛᱚ ᱥᱟᱞᱠᱷᱟᱱ ᱢᱩᱨᱢᱩ ᱫᱚᱭ ᱢᱮᱱᱮᱫ ᱠᱟᱱᱟ ᱡᱮ ᱛᱮᱦᱮᱧ ᱟᱹᱫᱤᱵᱟᱹᱥᱤ ᱥᱚᱢᱟᱡᱽ ᱨᱮ ᱛᱮᱦᱮᱧ ᱥᱟᱨᱱᱟ ᱫᱷᱚᱨᱚᱢ ᱠᱚᱞᱚᱢ ᱠᱳᱰ ᱧᱟᱢᱚᱜᱼᱟ ᱵᱟᱝ ᱧᱟᱢᱚᱜᱼᱟ, ᱜᱩᱡᱩᱜ ᱠᱟᱱᱟ, ᱟᱫᱚᱜ ᱠᱟᱱᱟ, ᱛᱩᱫᱩᱜ ᱠᱟᱱᱟ, ᱱᱚᱣᱟ ᱞᱟᱹᱜᱤᱫ ᱛᱮ ᱢᱤᱫᱴᱟᱝ ᱦᱚᱸ ᱪᱟᱹᱠᱨᱤᱡᱤᱵᱤ ᱛᱮᱦᱮᱧ ᱵᱟᱠᱚ ᱵᱤᱪᱟᱹᱨᱚᱜ ᱠᱟᱱᱟ, ᱵᱟᱠᱚ ᱜᱚᱲᱚᱜ ᱠᱟᱱᱟ᱾ ᱛᱚ ᱪᱤᱞᱤ ᱠᱟᱱᱟ ᱠᱚ ᱱᱩᱠᱩ ᱫᱚ? ᱟᱢ ᱞᱮᱠᱟᱱ ᱵᱷᱟᱹᱲᱩᱣᱟᱹ ᱠᱟᱱᱟ ᱠᱚ ᱱᱩᱠᱩ ᱥᱟᱱᱟᱢ, ᱟᱢ ᱞᱮᱠᱟᱱ ᱵᱚᱠᱟ ᱠᱩᱠᱞᱩ ᱠᱟᱱᱟ ᱠᱚ ᱥᱟᱱᱟᱢ ᱱᱩᱠᱩ, ᱟᱢ ᱞᱮᱠᱟᱱ ᱩᱸᱰᱤᱭᱟᱹ ᱠᱟᱱᱟ ᱠᱚ ᱥᱟᱱᱟᱢ ᱱᱩᱠᱩ᱾ ᱛᱤᱦᱤᱧ ᱡᱩᱫᱤ ᱥᱟᱶᱛᱟ ᱥᱚᱢᱟᱡᱽ ᱯᱨᱚᱛᱤ ᱨᱮ ᱛᱤᱦᱤᱧ ᱡᱩᱫᱤ ᱥᱟᱱᱟᱢ ᱦᱚᱲᱟᱜ ᱫᱟᱭᱟ ᱫᱩᱞᱟᱹᱲ ᱛᱟᱦᱮᱸ ᱠᱚᱜᱼᱟ, ᱥᱟᱨᱱᱟ ᱫᱷᱚᱨᱚᱢ ᱠᱚᱞᱚᱢ ᱠᱳᱰ ᱧᱟᱢ ᱦᱚᱪᱚ ᱨᱮ ᱛᱤᱦᱤᱧ ᱡᱩᱫᱤ ᱩᱱᱠᱩ ᱠᱚ ᱵᱤᱪᱟᱹᱨ ᱠᱮᱭᱟ ᱥᱟᱱᱟᱢ ᱦᱚᱲ, ᱛᱚ ᱛᱤᱦᱤᱧ ᱥᱟᱞᱠᱷᱟᱱ ᱢᱩᱨᱢᱩ ᱠᱚ ᱜᱚᱲᱚᱣᱟᱭ ᱠᱮᱭᱟ᱾ ᱥᱟᱞᱠᱷᱟᱱ ᱢᱩᱨᱢᱩ ᱡᱩᱫᱤ ᱵᱟᱠᱚ ᱜᱚᱲᱚᱣᱟᱭ ᱠᱮᱭᱟ, ᱛᱚ ᱟᱠᱚ ᱞᱮᱠᱟ ᱛᱮᱠᱚ ᱵᱤᱪᱟᱹᱨ ᱠᱮᱭᱟ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱮᱫ ᱞᱮᱠᱟ ᱨᱮᱵᱚᱱ ᱧᱟᱢᱟ, ᱱᱚᱣᱟ ᱨᱮᱱᱟᱜ ᱞᱟᱲᱟᱣ ᱨᱮᱱᱟᱜ ᱟᱢ ᱫᱩᱞᱟᱹᱲ ᱟᱠᱚ ᱛᱮ ᱢᱤᱫᱴᱮᱱ ᱵᱟᱭᱞᱚᱡᱽ ᱠᱚ ᱛᱮᱭᱟᱨ ᱠᱮᱭᱟ᱾ ᱟᱨ ᱵᱟᱭᱞᱚᱡᱽ ᱦᱚᱛᱮᱡ ᱛᱮ ᱛᱤᱦᱤᱧ ᱵᱷᱟᱨᱚᱛ ᱥᱚᱨᱠᱟᱨ ᱞᱟᱹᱲᱦᱟᱹᱭ ᱠᱟᱛᱮ ᱠᱚ ᱵᱩᱲᱦᱤ ᱠᱮᱭᱟ᱾ ᱟᱨ ᱛᱤᱦᱤᱧ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱚᱱ ᱧᱟᱢ ᱠᱮᱭᱟ, ᱟᱯᱮᱭᱟᱜ ᱱᱮᱛᱨᱩᱛᱵ ᱨᱮ ᱵᱚᱱ ᱧᱟᱢ ᱠᱮᱭᱟ᱾ ᱛᱚ ᱯᱟᱜᱚᱞ ᱠᱟᱱᱟ ᱯᱮ ᱥᱟᱱᱟᱢ᱾ ᱛᱤᱦᱤᱧ ᱤᱧ ᱟᱵᱚ ᱫᱤᱥᱚᱢ ᱭᱩᱴᱩᱵ ᱪᱮᱱᱮᱞ ᱯᱟᱦᱴᱟ ᱠᱷᱚᱱ ᱛᱤᱦᱤᱧ ᱠᱟᱹᱲᱤ ᱯᱨᱚᱛᱤᱠᱨᱤᱭᱟᱧ ᱮᱢᱟ ᱯᱮ ᱠᱟᱱᱟ ᱡᱮ ᱟᱯᱮ ᱫᱚ ᱱᱚᱣᱟ ᱫᱤᱥᱚᱢ ᱨᱮ ᱡᱟᱦᱟᱸᱭ ᱜᱮ ᱵᱷᱟᱹᱜᱤ ᱠᱟᱹᱢᱤᱭᱟ, ᱵᱷᱟᱹᱜᱤ ᱠᱟᱹᱢᱤ ᱧᱮᱞ ᱦᱚᱛᱮᱡ ᱛᱮ ᱟᱯᱮ ᱫᱚ ᱵᱚᱦᱚᱜ ᱠᱷᱟᱹᱯᱨᱤ ᱠᱚ ᱠᱷᱟᱹᱯᱨᱤ ᱠᱷᱟᱨᱟᱯᱚᱜ ᱠᱟᱱ ᱛᱟᱯᱮᱭᱟ᱾ ᱟᱨ ᱡᱩᱫᱤ ᱱᱚᱣᱟ ᱠᱷᱟᱹᱯᱨᱤ ᱵᱟᱝ ᱠᱷᱟᱨᱟᱯ ᱞᱮᱱ ᱛᱟᱯᱮ ᱠᱷᱟᱡ, ᱛᱚ ᱛᱤᱦᱤᱧ ᱞᱟᱭᱤᱵᱷ ᱴᱮᱞᱤᱠᱟᱥᱴ ᱩᱫᱩᱜ ᱯᱮ᱾ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱪᱮᱫ ᱞᱮᱠᱟ ᱨᱮᱵᱚᱱ ᱧᱟᱢ ᱫᱟᱲᱮᱭᱟᱜᱼᱟ? ᱥᱚᱝᱵᱤᱫᱷᱟᱱ ᱨᱮᱱᱟᱜ ᱚᱱᱩᱪᱷᱮᱫ ᱫᱷᱟᱨᱟ ᱛᱤᱱᱟᱹᱜ ᱨᱮᱵᱚᱱ ᱧᱟᱢᱟ? ᱟᱨ ᱚᱠᱟ ᱮᱠᱴ ᱠᱮ ᱛᱚᱦᱚᱛ ᱵᱚᱱ ᱧᱟᱢᱟ? ᱟᱨ ᱪᱮᱫ ᱞᱮᱠᱟ ᱚᱠᱚᱭ ᱱᱮᱛᱟ ᱢᱚᱱᱛᱨᱤ ᱠᱚ ᱚᱠᱟ ᱦᱚᱛᱮᱡ ᱛᱮ ᱛᱤᱦᱤᱧ ᱯᱟᱨᱞᱤᱭᱟᱢᱮᱱᱴ ᱨᱮ ᱛᱤᱦᱤᱧ ᱯᱮᱥᱚᱜᱼᱟ? ᱪᱮᱫ ᱞᱮᱠᱟᱨᱮ ᱛᱤᱦᱤᱧ ᱯᱟᱥᱚᱜᱼᱟ? ᱪᱮᱫ ᱠᱚ ᱯᱮᱥᱚᱜᱼᱟ ᱟᱨ ᱪᱮᱫ ᱠᱚ ᱯᱟᱥᱚᱜᱼᱟ? ᱱᱚᱣᱟ ᱨᱮᱱᱟᱜ ᱥᱚᱝᱵᱤᱫᱷᱟᱱ ᱚᱸᱰᱮ ᱡᱩᱫᱤ ᱟᱢ ᱥᱩᱫᱷᱤᱨ ᱢᱳᱦᱚᱱ ᱦᱮᱢᱵᱨᱚᱢ ᱵᱟᱲᱟᱭ ᱢᱮᱱᱟᱜ ᱛᱟᱢᱟ, ᱛᱚ ᱟᱢ ᱞᱟᱹᱭ ᱢᱮ ᱛᱤᱦᱤᱧ ᱪᱮᱱᱮᱞ ᱢᱟᱫᱽᱫᱷᱚᱢ ᱛᱮ᱾ ᱟᱨ ᱪᱮᱱᱮᱞ ᱢᱟᱫᱽᱫᱷᱚᱢ ᱛᱮ ᱵᱟᱢ ᱞᱟᱹᱭᱮᱫ ᱠᱟᱱ ᱠᱷᱟᱡ, ᱤᱧ ᱢᱟ ᱱᱚᱢᱵᱚᱨ ᱤᱧ ᱮᱢ ᱠᱟᱣᱟᱫ ᱢᱮᱭᱟ, ᱟᱢ ᱟᱞᱟᱝ ᱞᱟᱝ ᱜᱟᱞᱢᱟᱨᱟᱣ ᱠᱟᱜ ᱰᱟᱭᱨᱮᱠᱴ᱾ ᱚᱱᱟ ᱱᱚᱢᱵᱚᱨ ᱢᱟᱫᱽᱫᱷᱚᱢ ᱛᱮ ᱟᱢ ᱯᱷᱳᱱ ᱢᱮ ᱟᱨ ᱯᱷᱳᱱ ᱠᱟᱛᱮ ᱤᱧ ᱞᱟᱹᱭᱟᱹᱧ ᱢᱮ ᱡᱮ ᱱᱚᱣᱟ ᱮᱠᱴ ᱠᱮ ᱛᱚᱦᱚᱛ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ, ᱥᱮ ᱱᱚᱣᱟ ᱚᱱᱩᱪᱷᱮᱫ ᱠᱮ ᱛᱚᱦᱚᱛ ᱛᱮᱦᱮᱧ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ, ᱪᱮᱫ ᱛᱮᱫᱚ ᱯᱮᱥᱚᱜᱼᱟ ᱟᱨ ᱪᱮᱫ ᱛᱮᱫᱚ ᱯᱟᱥᱚᱜᱼᱟ᱾ ᱞᱟᱹᱞᱟᱹᱭ ᱫᱚᱨᱠᱟᱨ ᱠᱟᱱ ᱛᱟᱢᱟ᱾ ᱵᱚᱦᱚᱜ ᱠᱷᱟᱨᱟᱯ ᱪᱟᱵᱟᱣ ᱟᱠᱟᱱ ᱛᱟᱢᱟ ᱛᱮᱦᱮᱧ ᱥᱟᱞᱠᱷᱟᱱ ᱢᱩᱨᱢᱩᱣᱟᱜ ᱵᱩᱜᱤ ᱠᱟᱹᱢᱤ ᱧᱮᱞᱛᱮ᱾ ᱫᱤᱢᱟᱜᱽ ᱠᱷᱟᱨᱟᱯ ᱪᱟᱵᱟᱣ ᱟᱠᱟᱱ ᱛᱟᱯᱮᱭᱟ ᱛᱮᱦᱮᱧ ᱥᱟᱞᱠᱷᱟᱱ ᱢᱩᱨᱢᱩᱣᱟᱜ ᱵᱷᱟᱹᱜᱤ ᱵᱤᱪᱟᱹᱨ ᱧᱮᱞᱛᱮ᱾ ᱟᱨᱦᱚᱸ ᱛᱤᱱᱟᱹᱜ ᱪᱚ ᱠᱷᱟᱨᱟᱯᱚᱜ ᱛᱟᱯᱮᱭᱟ᱾ ᱚᱱᱟ ᱠᱷᱟᱹᱛᱤᱨ ᱛᱮ ᱥᱟᱞᱠᱷᱟᱱ ᱢᱩᱨᱢᱩᱣᱟᱜ ᱧᱩᱛᱩᱢ ᱧᱩᱛᱩᱢ ᱟᱞᱚ ᱦᱩᱭᱩᱜ ᱞᱟᱹᱜᱤᱫ ᱢᱟ, ᱥᱟᱞᱠᱷᱟᱱ ᱢᱩᱨᱢᱩ ᱟᱞᱚᱭ ᱞᱟᱦᱟᱜ ᱞᱟᱹᱜᱤᱫ ᱢᱟ, ᱚᱱᱟ ᱞᱟᱹᱜᱤᱫ ᱛᱮ ᱛᱤᱦᱤᱧ ᱥᱟᱱᱟᱢ ᱦᱚᱲ, ᱛᱤᱦᱤᱧ ᱟᱹᱫᱤᱵᱟᱹᱥᱤᱭᱟᱜ ᱥᱟᱱᱟᱢ ᱥᱚᱝᱵᱤᱫᱷᱟᱱ ᱥᱟᱞᱠᱷᱟᱱ ᱢᱩᱨᱢᱩ ᱵᱟᱧᱪᱟᱣ ᱨᱮᱱᱟᱜ ᱠᱟᱹᱢᱤ ᱦᱚᱨᱟ ᱨᱮ ᱟᱯᱮ ᱛᱟᱞᱟ ᱦᱚᱨ ᱨᱮ ᱨᱚᱲᱟ ᱯᱮ ᱛᱤᱸᱜᱩᱱ ᱠᱟᱱᱟ, ᱛᱟᱞᱟ ᱦᱚᱨ ᱨᱮ ᱛᱤᱦᱤᱧ ᱫᱮᱣᱟᱞ ᱯᱮ ᱛᱤᱸᱜᱩᱱ ᱠᱟᱱᱟ, ᱛᱟᱞᱟ ᱦᱚᱨ ᱨᱮ ᱛᱤᱦᱤᱧ ᱵᱷᱤᱛ ᱯᱮ ᱮᱥᱮᱫᱚᱜ ᱠᱟᱱᱟ᱾ ᱟᱯᱮ ᱥᱟᱶᱛᱟ ᱥᱚᱢᱟᱡᱽ ᱨᱮᱱᱟᱜ ᱥᱟᱜᱟᱲ ᱜᱟᱹᱰᱤ ᱞᱟᱦᱟᱭ ᱞᱟᱹᱜᱤᱫ ᱛᱮ ᱛᱤᱦᱤᱧ ᱚᱱᱟ ᱜᱟᱹᱰᱤ ᱪᱮᱫ ᱞᱮᱠᱟ ᱛᱮᱯᱮ ᱨᱚᱠᱟᱣ ᱛᱟᱭᱟ, ᱮᱥᱮᱫ ᱛᱟᱭᱟ ᱯᱮ, ᱱᱚᱣᱟ ᱨᱮᱱᱟᱜ ᱠᱩᱨᱩᱢᱩᱴᱩ ᱨᱮᱯᱮ ᱪᱷᱩᱴᱟᱹᱣ ᱠᱟᱱᱟ ᱥᱟᱱᱟᱢ ᱟᱯᱮ᱾ ᱤᱧ ᱚᱱᱟ ᱠᱷᱟᱹᱛᱤᱨ ᱵᱟᱨ ᱵᱟᱨ ᱛᱤᱱᱟᱹᱜ ᱵᱷᱤᱰᱤᱭᱳᱧ ᱵᱮᱱᱟᱣ ᱠᱟᱫᱟ, ᱨᱤᱠᱩᱭᱮᱥᱴ ᱠᱟᱛᱮᱧ ᱢᱮᱱ ᱟᱠᱟᱫ ᱛᱟᱦᱮᱱᱟ, ᱟᱹᱫᱤᱵᱟᱹᱥᱤ ᱥᱚᱢᱟᱡᱽ ᱵᱚᱱ ᱢᱤᱫᱚᱜᱼᱟ, ᱥᱟᱱᱟᱢ ᱥᱚᱝᱜᱚᱴᱷᱚᱱ ᱵᱚᱱ ᱢᱤᱫᱚᱜᱼᱟ, ᱟᱨ ᱢᱤᱫ ᱠᱟᱛᱮ ᱛᱤᱦᱤᱧ ᱟᱹᱫᱤᱵᱟᱹᱥᱤ ᱥᱚᱢᱟᱡᱽ ᱵᱚᱱ ᱵᱟᱧᱪᱟᱣᱟ᱾ ᱢᱤᱫᱴᱮᱱ ᱜᱮ ᱵᱷᱤᱡᱚᱱ ᱟᱨ ᱢᱤᱥᱚᱱ ᱢᱮᱱᱟᱜᱼᱟ᱾ ᱞᱟᱦᱟᱨᱮᱧ ᱜᱷᱳᱥᱚᱱᱟ ᱟᱠᱟᱫ ᱛᱟᱦᱮᱱᱟ, ᱱᱚᱣᱟ ᱡᱷᱟᱲᱠᱷᱚᱸᱰ ᱫᱤᱥᱚᱢ ᱫᱚ ᱵᱟᱝ, ᱵᱷᱟᱨᱚᱛ ᱫᱤᱥᱚᱢ ᱦᱚᱸ ᱵᱟᱝ, ᱱᱚᱣᱟ ᱵᱤᱥᱣ ᱫᱤᱥᱚᱢ ᱨᱮ ᱟᱹᱫᱤᱵᱟᱹᱥᱤ ᱨᱮᱱ ᱫᱚ ᱢᱮᱱ ᱜᱟᱱᱚᱜᱼᱟ, ᱱᱩᱭ ᱫᱚ ᱢᱤᱫᱴᱮᱱ ᱢᱟᱹᱥᱤᱦᱟ ᱠᱟᱱᱟᱭ᱾ ᱠᱟᱨᱚᱱ ᱥᱟᱱᱟᱢ ᱡᱤᱱᱤᱥ ᱞᱟᱹᱜᱤᱫ ᱛᱮᱜᱮ ᱟᱹᱫᱤᱵᱟᱹᱥᱤᱭᱟᱜ ᱫᱚ ᱱᱩᱭ ᱜᱮ ᱠᱮᱴᱮᱡ ᱥᱟᱺᱦᱤᱡ ᱮ ᱞᱟᱹᱲᱦᱟᱹᱭ ᱠᱟᱱᱟ᱾ ᱟᱨ ᱱᱩᱭᱟᱜ ᱱᱮᱛᱨᱩᱛ ᱞᱮᱠᱟ ᱛᱮᱜᱮ ᱛᱤᱦᱤᱧ ᱥᱟᱱᱟᱢ ᱡᱤᱱᱤᱥ ᱟᱹᱫᱤᱵᱟᱹᱥᱤ ᱥᱚᱢᱟᱡᱽ ᱨᱮᱱᱟᱜ ᱛᱤᱦᱤᱧ ᱱᱚᱰᱮ ᱵᱟᱧᱪᱟᱣ ᱟᱠᱟᱱᱟ᱾ ᱟᱨ ᱥᱟᱱᱟᱢᱟᱜ ᱠᱟᱹᱢᱤ ᱛᱤᱦᱤᱧ ᱥᱟᱞᱠᱷᱟᱱ ᱢᱩᱨᱢᱩ ᱦᱚᱛᱮᱡ ᱛᱮᱜᱮ ᱞᱟᱦᱟᱣ ᱟᱠᱟᱱᱟ᱾ ᱟᱨ ᱦᱟᱯᱮᱱ ᱫᱤᱱ ᱨᱮ ᱦᱤᱡᱩᱜ ᱠᱟᱱ ᱥᱟᱞᱠᱷᱟᱱ ᱢᱩᱨᱢᱩ ᱵᱟᱝᱠᱷᱟᱱ ᱟᱢ ᱡᱟᱦᱟᱸ ᱛᱤᱱᱟᱹᱜ ᱥᱟᱱᱛᱷᱟᱞᱤ ᱚᱞᱪᱤᱠᱤ ᱨᱮᱱᱟᱜ ᱯᱟᱨᱪᱟᱨ ᱨᱮ, ᱞᱮᱠᱪᱟᱨ ᱨᱮ, ᱪᱮᱫ ᱠᱟᱹᱢᱤ ᱨᱮᱦᱚᱸ ᱵᱟᱭ ᱮᱢ ᱛᱟᱢᱟ, ᱱᱚᱰᱮᱧ ᱞᱟᱹᱭᱟᱢ ᱠᱟᱱᱟ᱾ ᱥᱟᱞᱠᱷᱟᱱ ᱢᱩᱨᱢᱩᱣᱟᱜ ᱟᱱᱫᱳᱞᱚᱱ ᱞᱮᱠᱟᱛᱮ ᱥᱚᱨᱠᱟᱨᱮ ᱡᱷᱩᱠᱟᱜ ᱠᱟᱱᱟ, ᱥᱟᱞᱠᱷᱟᱱ ᱢᱩᱨᱢᱩᱣᱟᱜ ᱟᱱᱫᱳᱞᱚᱱ ᱞᱮᱠᱟᱛᱮ ᱵᱷᱟᱨᱚᱛ ᱥᱚᱨᱠᱟᱨᱮ ᱵᱚᱲᱦᱮᱜ ᱠᱟᱱᱟ, ᱛᱚᱵᱮ ᱟᱹᱱᱤᱡ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱛᱮᱦᱮᱧ ᱵᱤᱪᱟᱹᱨ ᱦᱩᱭᱩᱜ ᱠᱟᱱᱟ, ᱭᱟ ᱛᱚᱵᱮ ᱟᱹᱱᱤᱡ ᱡᱷᱟᱲᱠᱷᱚᱸᱰ ᱵᱤᱫᱷᱟᱱ ᱥᱚᱵᱷᱟ ᱨᱮ ᱯᱟᱥᱚᱜ ᱠᱟᱱᱟ, ᱯᱮᱥᱚᱜ ᱠᱟᱱᱟ᱾ ᱟᱨ ᱵᱟᱝᱠᱷᱟᱱ ᱱᱩᱭ ᱞᱮᱠᱟ ᱠᱮᱴᱮᱡ ᱥᱟᱺᱦᱤᱡ ᱫᱚ ᱚᱠᱚᱭᱴᱟᱜ ᱱᱮᱛᱟ ᱦᱚᱸ ᱱᱚᱣᱟ ᱵᱷᱟᱨᱚᱛ ᱫᱤᱥᱚᱢ ᱨᱮ ᱪᱤᱞᱤ ᱦᱚᱸ ᱵᱟᱠᱚ ᱨᱚᱲ ᱟᱠᱟᱫᱟ᱾ ᱚᱱᱟ ᱢᱮᱱᱛᱮ ᱤᱧ ᱟᱞᱴᱤᱢᱮᱴᱟᱢ ᱤᱧ ᱮᱢᱮᱫ ᱠᱟᱱᱟ ᱱᱚᱰᱮ, ᱡᱮ ᱫᱮᱞᱟᱝ ᱥᱟᱞᱠᱷᱟᱱ ᱢᱩᱨᱢᱩ ᱡᱩᱫᱤ ᱜᱚᱲᱚᱣᱟᱭ ᱨᱮᱱᱟᱜ ᱢᱮᱱᱟᱜᱼᱟ, ᱛᱚ ᱜᱚᱲᱚᱜ ᱯᱮ, ᱟᱨ ᱡᱩᱫᱤ ᱵᱟᱹᱱᱩᱜᱼᱟ, ᱛᱚ ᱛᱤᱦᱤᱧ ᱟᱯᱮᱭᱟᱜ ᱥᱚᱝᱜᱚᱴᱷᱚᱱ ᱦᱚᱛᱮᱡ ᱛᱮ ᱛᱤᱦᱤᱧ ᱰᱤᱥᱮᱢᱵᱚᱨ ᱦᱟᱹᱵᱤᱡ ᱛᱮ ᱪᱮᱫ ᱞᱮᱠᱟᱨᱮ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢᱟ, ᱨᱮᱞ ᱡᱟᱢ, ᱨᱳᱰ ᱡᱟᱢ ᱨᱮ ᱟᱯᱮ ᱦᱚᱸ ᱩᱰᱩᱠᱚᱜ ᱯᱮ᱾ ᱱᱚᱣᱟ ᱨᱮᱱᱟᱜ ᱛᱤᱱᱟᱹᱜ ᱫᱚᱢ ᱢᱮᱱᱟᱜ ᱛᱟᱯᱮᱭᱟ, ᱤᱧ ᱟᱵᱚᱣᱟᱜ ᱫᱤᱥᱚᱢ ᱭᱩᱴᱩᱵ ᱪᱮᱱᱮᱞ ᱯᱟᱦᱴᱟ ᱠᱷᱚᱱ ᱤᱧ ᱪᱮᱞᱮᱧᱡᱽ ᱤᱧ ᱮᱢᱟ ᱯᱮ ᱠᱟᱱᱟ ᱡᱮ ᱥᱟᱞᱠᱷᱟᱱ ᱢᱩᱨᱢᱩ ᱠᱚ ᱵᱷᱟᱹᱜᱤ ᱵᱤᱪᱟᱹᱨ ᱦᱮᱱᱟᱜ ᱛᱟᱯᱮ ᱠᱷᱟᱡ, ᱟᱯᱮ ᱨᱮᱞ ᱨᱳᱰ ᱡᱟᱢ ᱠᱟᱛᱮ ᱫᱮᱠᱷᱟᱣ ᱯᱮ, ᱟᱨ ᱟᱹᱫᱤᱵᱟᱹᱥᱤ ᱥᱚᱢᱟᱡᱽ ᱵᱟᱧᱪᱟᱣ ᱠᱟᱛᱮ ᱫᱮᱠᱷᱟᱣ ᱯᱮ᱾ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ 2021 ᱨᱮᱱᱟᱜ ᱡᱚᱱᱜᱚᱱᱱᱟ ᱨᱮᱱᱟᱜ ᱠᱚᱞᱚᱢ ᱠᱳᱰ ᱱᱚᱢᱵᱚᱨ ᱛᱮᱦᱮᱧ ᱮᱢ ᱦᱚᱪᱚ ᱠᱟᱛᱮ ᱫᱮᱠᱷᱟᱣ ᱯᱮ᱾ ᱵᱷᱟᱨᱚᱛ ᱫᱤᱥᱚᱢ ᱨᱮᱱ ᱦᱚᱲ ᱛᱮᱦᱮᱧ ᱟᱯᱮᱭᱟᱜ ᱤᱛᱤᱦᱟᱥ ᱠᱚ ᱵᱟᱰᱟᱭᱟ ᱡᱮ ᱵᱟᱝ ᱥᱟᱹᱨᱤ ᱜᱮ ᱛᱮᱦᱮᱧ ᱟᱥᱮᱠᱟ ᱥᱚᱝᱜᱚᱴᱷᱚᱱ ᱥᱮ ᱥᱩᱱᱫᱚᱨ ᱢᱳᱦᱚᱱ ᱦᱮᱢᱵᱨᱚᱢ ᱵᱷᱤᱡᱚᱱ ᱟᱨ ᱢᱤᱥᱚᱱ ᱫᱚ ᱥᱟᱹᱦᱤ ᱢᱮᱱᱟᱜ ᱛᱟᱭᱟ᱾ ᱢᱤᱫᱴᱮᱱ ᱦᱚᱸ ᱛᱮᱦᱮᱧ ᱟᱢᱟᱝ ᱵᱷᱤᱡᱚᱱ ᱢᱤᱥᱚᱱ ᱡᱩᱫᱤ ᱥᱟᱹᱦᱤ ᱢᱮᱱᱟᱜ ᱛᱟᱢ, ᱛᱚ ᱛᱚ ᱤᱧ ᱧᱮᱞᱮᱫ ᱠᱟᱱ ᱛᱟᱢᱟ, ᱛᱤᱱᱟᱹᱜ ᱫᱤᱱ ᱵᱷᱤᱛᱨᱤ ᱛᱮ ᱵᱷᱟᱨᱚᱛ ᱥᱚᱨᱠᱟᱨ ᱯᱮ ᱵᱩᱲᱦᱤ ᱤᱫᱤᱜ ᱠᱟᱱᱟ, ᱟᱨ ᱱᱚᱣᱟ ᱵᱷᱟᱨᱚᱛ ᱫᱤᱥᱚᱢ ᱨᱮ ᱛᱤᱱᱟᱹᱜ ᱜᱟᱱ ᱟᱱᱫᱳᱞᱚᱱ ᱟᱯᱮᱭᱟᱜ ᱞᱟᱦᱟ ᱪᱟᱞᱟᱜ ᱠᱟᱱ ᱛᱟᱯᱮᱭᱟ, ᱟᱨ ᱛᱤᱱᱟᱹᱜ ᱨᱮᱞ ᱡᱟᱢ ᱨᱳᱰ ᱡᱟᱢ ᱯᱮ ᱜᱷᱳᱥᱚᱱᱟᱭᱮᱫ ᱠᱟᱱᱟ, ᱱᱚᱣᱟ ᱤᱧ ᱧᱮᱞ ᱨᱮᱧ ᱛᱟᱦᱮᱱ ᱠᱟᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱡᱟᱦᱟᱸᱴᱟᱜ ᱥᱟᱞᱠᱷᱟᱱ ᱢᱩᱨᱢᱩᱣᱟᱜ ᱠᱷᱤᱞᱟᱯ ᱨᱮ ᱥᱩᱱᱫᱚᱨ ᱢᱳᱦᱚᱱᱮ ᱢᱮᱱ ᱞᱮᱫ ᱵᱷᱤᱰᱤᱭᱳᱭ ᱵᱮᱱᱟᱣ ᱞᱮᱫ, ᱱᱚᱣᱟ ᱨᱮᱱᱟᱜ ᱪᱩᱱᱚᱣᱛᱤ ᱤᱧ ᱯᱨᱚᱛᱤᱠᱨᱤᱭᱟ ᱤᱧ ᱠᱟᱹᱲᱤ ᱡᱚᱵᱟᱵ ᱠᱮᱫ ᱛᱟᱦᱮᱸ ᱮᱢ ᱨᱩᱣᱟᱹᱲ ᱫᱮᱭᱟ ᱡᱮ ᱢᱟ ᱟᱢ ᱯᱷᱮᱰᱚᱜ ᱢᱮ ᱛᱮᱦᱮᱧ, ᱛᱤᱱᱟᱹᱜ ᱟᱢ ᱥᱚᱝᱵᱤᱫᱷᱟᱱ ᱨᱮᱱᱟᱜ ᱵᱤᱫᱽᱣᱟᱱᱮᱢ ᱵᱟᱲᱟᱭ ᱥᱮ ᱛᱤᱱᱟᱹᱜ ᱥᱚᱝᱵᱤᱫᱷᱟᱱᱮᱢ ᱯᱟᱲᱦᱟᱣ ᱠᱟᱱᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱴᱚᱯᱤᱠ ᱤᱧ ᱱᱚᱰᱮᱧ ᱪᱟᱵᱟᱭᱮᱫ ᱠᱟᱱᱟ᱾ ᱢᱟ ᱜᱚᱴᱟ ᱫᱤᱥᱚᱢ ᱨᱮᱱ ᱦᱚᱲ ᱥᱟᱱᱟᱢ ᱠᱚ ᱡᱚᱦᱟᱨ᱾